ᱥᱟᱱᱟᱢ ᱠᱚᱜᱮ ᱡᱚᱦᱟᱨ ᱟᱨ ᱥᱟᱹᱜᱩᱱ ᱫᱟᱨᱟᱢ ᱢᱮᱱᱟᱜᱼᱟ ᱛᱮᱦᱮᱧ ᱱᱚᱣᱟ ᱱᱟᱣᱟ ᱵᱞᱚᱜ ᱵᱷᱤᱰᱤᱭᱳ ᱛᱮ᱾ ᱟᱨ ᱚᱠᱟ ᱞᱮᱠᱟ ᱢᱮᱱᱟᱜ ᱯᱮ ᱛᱟᱵᱚᱱᱟ? ᱟᱥᱟ ᱦᱩᱭᱩᱜ ᱠᱟᱱᱟ ᱟᱯᱮ ᱥᱟᱱᱟᱢ ᱠᱚ ᱱᱟᱯᱟᱭ ᱨᱮᱜᱮ ᱢᱮᱱᱟᱜ ᱯᱮᱭᱟ ᱟᱨ ᱟᱞᱮ ᱦᱚᱸ ᱱᱟᱯᱟᱭ ᱨᱮᱜᱮ ᱢᱮᱱᱟᱜ ᱟᱠᱟᱫ ᱞᱮ ᱛᱟᱵᱚᱱᱟ᱾ ᱟᱨ ᱛᱮᱦᱮᱧ ᱯᱟᱜᱚ ᱯᱮ ᱧᱮᱞ ᱫᱟᱲᱮᱭᱟᱜ ᱠᱟᱱ ᱜᱮᱭᱟ, ᱛᱮᱦᱮᱧ ᱫᱚᱭ ᱫᱟᱜ ᱧᱚᱜ ᱠᱮᱜᱼᱟ᱾ ᱱᱚᱣᱟ ᱵᱟᱹᱭᱥᱟᱹᱠᱷ ᱵᱚᱸᱜᱟ ᱞᱚᱞᱚ ᱥᱤᱛᱩᱝ ᱛᱟᱞᱟᱛᱮ ᱯᱚᱪᱷᱤᱢ ᱱᱟᱠᱷᱟ ᱨᱮᱱᱟᱝ ᱦᱚᱭ ᱫᱟᱜ ᱛᱮᱦᱮᱧ ᱩᱛᱟᱹᱨ ᱵᱟᱡᱟᱣᱟᱫ ᱵᱚᱱᱟ᱾ ᱡᱟᱦᱳ ᱨᱮᱭᱟᱲ ᱫᱷᱟᱨᱟ ᱵᱩᱡᱷᱟᱹᱣ ᱮᱱᱟ᱾ ᱟᱨ ᱟᱵᱚ ᱫᱤᱥᱚᱢ ᱥᱮᱫ ᱫᱚ ᱫᱤᱱ ᱫᱷᱟᱨᱟ ᱜᱮ ᱫᱟᱜᱮᱜᱼᱟᱭ ᱠᱚ ᱞᱟᱹᱭᱮᱜᱼᱟ ᱠᱚ, ᱢᱟᱱᱮ ᱦᱚᱭ ᱫᱟᱜ ᱱᱟᱦᱟᱜ᱾ ᱟᱨ ᱥᱤᱛᱩᱝ ᱦᱚᱸ ᱟᱹᱰᱤ ᱡᱳᱨ ᱥᱤᱛᱩᱝ ᱠᱟᱱᱟ ᱠᱚ ᱢᱮᱱᱮᱜᱼᱟ ᱠᱚ᱾ ᱟᱨ ᱱᱟᱛᱮ ᱨᱮ ᱢᱟᱰᱟᱢ ᱢᱮᱱᱟᱭᱟ, ᱪᱮᱫ ᱪᱚᱝ ᱢᱳᱵᱟᱭᱤᱞ᱾ ᱡᱚᱦᱟᱨ ᱜᱮ ᱥᱟᱱᱟᱢ ᱠᱚ᱾ ᱱᱤᱛᱚᱜ ᱦᱮᱡ ᱟᱠᱟᱱᱟᱞᱤᱧ ᱪᱷᱟᱛᱚ ᱪᱮᱛᱟᱱ ᱥᱮᱫ ᱨᱮ᱾ ᱫᱟᱜ ᱡᱟᱹᱲᱤ ᱧᱚᱜ ᱠᱟᱜᱼᱟᱭ ᱥᱮ, ᱛᱚ ᱟᱹᱰᱤ ᱪᱮᱦᱨᱟ ᱵᱩᱡᱷᱟᱹᱜ ᱠᱟᱱᱟ᱾ ᱛᱚ ᱚᱱᱟ ᱤᱫᱤ ᱛᱮᱜᱮ ᱱᱟᱦᱟᱜ ᱫᱮᱞᱟ ᱫᱟᱬᱟ ᱵᱟᱲᱟ ᱧᱚᱜ ᱟᱹᱜᱩ ᱞᱮᱜᱮ ᱞᱟᱝ᱾ ᱛᱚ ᱵᱟᱨᱦᱮ ᱥᱮᱱ ᱢᱟ ᱵᱟᱭ ᱪᱟᱞᱟᱣ ᱦᱚᱪᱚᱣᱟᱜ ᱠᱟᱱᱟ, ᱚᱱᱟ ᱤᱫᱤ ᱛᱮ ᱱᱟᱦᱟᱜ ᱪᱷᱟᱛᱚ ᱪᱮᱛᱟᱱ ᱞᱤᱧ ᱦᱮᱡ ᱟᱠᱟᱱᱟ᱾ ᱟᱨ ᱵᱷᱤᱰᱤᱭᱳ ᱠᱚᱦᱚᱸ ᱛᱟᱵᱚᱱ ᱫᱤᱱ ᱵᱟᱹᱞᱤᱧ ᱟᱹᱜᱩ ᱫᱟᱲᱮᱭᱟᱜ ᱠᱟᱱᱟ, ᱛᱚ ᱚᱱᱟ ᱠᱷᱟᱹᱛᱤᱨ ᱤᱧ ᱢᱮᱱ ᱞᱮᱫᱟ ᱛᱮᱦᱮᱧ ᱫᱚ ᱠᱟᱹᱴᱤᱡ ᱨᱮᱭᱟᱲ ᱧᱚᱜ ᱟᱠᱟᱫ ᱟᱭ ᱵᱷᱤᱰᱤᱭᱳ᱾ ᱛᱚ ᱱᱤᱛᱚᱝ ᱩᱛᱟᱹᱨ ᱱᱟᱦᱟᱜ ᱛᱮᱦᱮᱧᱟᱜ ᱵᱷᱤᱰᱤᱭᱳ ᱫᱚᱞᱤᱧ ᱮᱛᱚᱦᱚᱵᱮᱜᱼᱟ᱾ ᱛᱚ ᱢᱩᱪᱟᱹᱫ ᱫᱷᱟᱹᱵᱤᱡ ᱛᱟᱵᱚᱱ ᱧᱮᱞ ᱯᱩᱨᱟᱹᱣ ᱯᱮ᱾ ᱟᱨ ᱪᱮᱫ ᱤᱧ ᱞᱟᱹᱭᱟ ᱱᱤᱛᱚᱝ? ᱢᱳᱵᱟᱭᱤᱞ ᱛᱤᱧ ᱟᱹᱰᱤ ᱡᱳᱨᱮᱢ ᱪᱮᱠ ᱠᱮᱫ ᱫᱚ᱾ ᱪᱮᱠ ᱦᱩᱭᱩᱜ ᱠᱟᱱᱟ, ᱱᱤᱛᱚᱝ ᱢᱟ ᱥᱮᱸᱫᱽᱨᱟ ᱠᱚ ᱥᱮᱴᱮᱨ ᱦᱩᱭᱩᱜ ᱠᱟᱱᱟ ᱥᱮ, ᱯᱟᱪᱮᱱ ᱢᱟᱲᱟᱝ ᱨᱮ ᱪᱮᱫ ᱠᱚ ᱚᱱᱠᱟᱢ, ᱪᱮᱫ ᱤᱧ ᱞᱟᱹᱭᱟ? ᱢᱟᱲᱟᱝ ᱨᱮ ᱪᱮᱫ? ᱢᱟᱲᱟᱝ ᱨᱮᱢ ᱠᱚᱱᱴᱟᱠᱴ ᱴᱷᱤᱠ ᱠᱮᱫ ᱠᱚ ᱠᱷᱟᱱ ᱦᱚᱸ ᱱᱤᱭᱟᱹ ᱦᱤᱞᱳᱜ ᱱᱟᱦᱟᱜ ᱚᱠᱟ ᱦᱤᱞᱳᱜ, ᱤᱧ ᱢᱟ ᱵᱟᱹᱧ ᱵᱟᱲᱟᱭᱟ ᱟᱵᱚ ᱯᱟᱨᱣᱟ ᱵᱩᱨᱩ ᱥᱮᱸᱫᱽᱨᱟ ᱫᱚ ᱛᱤᱥ? ᱟᱵᱚ ᱤᱱᱟᱹ ᱡᱟᱢᱫᱟ ᱠᱚ ᱠᱚᱴᱷᱮᱱ ᱫᱚᱠᱚ ᱵᱟᱲᱟᱭ ᱠᱟᱜ ᱜᱮᱭᱟ᱾ ᱯᱟᱨᱣᱟ ᱵᱩᱨᱩ ᱥᱮᱸᱫᱽᱨᱟ ᱫᱚ ᱦᱚᱲ ᱫᱚᱠᱚ ᱵᱟᱲᱟᱭ ᱟᱠᱟᱫ ᱜᱮᱭᱟ ᱟᱵᱚ ᱥᱮᱫ ᱨᱮᱱ ᱫᱚ ᱛᱤᱥ ᱦᱩᱭᱩᱜᱼᱟ᱾ ᱦᱳᱭ ᱛᱚ᱾ ᱯᱟᱨᱣᱟ ᱵᱩᱨᱩ ᱥᱮᱸᱫᱽᱨᱟ ᱢᱟ ᱱᱟᱦᱟᱜ ᱮᱦᱚᱵᱚᱜᱼᱟ ᱱᱚᱣᱟ ᱵᱟᱹᱭᱥᱟᱹᱠᱷ ᱠᱩᱱᱟᱹᱢᱤ᱾ ᱵᱟᱹᱭᱥᱟᱹᱠᱷ ᱠᱩᱱᱟᱹᱢᱤ ᱨᱮᱱᱟᱝ ᱯᱚᱨᱮ ᱥᱩᱱᱵᱟᱨ ᱠᱷᱚᱱ ᱮᱦᱚᱵᱚᱜᱼᱟ᱾ ᱢᱚᱱᱮ ᱠᱚᱨᱚ ᱛᱮᱦᱮᱧ ᱦᱩᱭᱩᱜ ᱠᱟᱱᱟ ᱵᱩᱫᱷᱵᱟᱨ᱾ ᱦᱮᱸ᱾ ᱟᱨ ᱛᱮᱦᱮᱧ ᱵᱟᱹᱭᱥᱟᱹᱠᱷ ᱠᱩᱱᱟᱹᱢᱤ ᱯᱟᱲᱟᱣ ᱟᱠᱟᱱᱟ᱾ ᱮᱱᱠᱷᱟᱱ ᱦᱤᱡᱩᱜ ᱥᱩᱱᱵᱟᱨ ᱠᱷᱚᱱ ᱮᱦᱚᱵᱚᱜᱼᱟ᱾ ᱨᱚᱰᱚ, ᱵᱟᱝᱠᱟ, ᱰᱟᱵᱨᱟ, ᱯᱟᱨᱣᱟ᱾ ᱚᱱᱠᱟ᱾ ᱯᱩᱱᱭᱟᱹ ᱥᱤᱨᱤᱭᱟᱞ ᱨᱮ ᱯᱟᱨᱣᱟ ᱵᱩᱨᱩ ᱥᱮᱸᱫᱽᱨᱟ ᱯᱟᱲᱟᱜᱼᱟ᱾ ᱟᱵᱚ ᱯᱟᱨᱣᱟ ᱵᱩᱨᱩ ᱥᱮᱸᱫᱽᱨᱟ ᱢᱩᱪᱟᱹᱫᱚᱜᱼᱟ᱾ ᱢᱩᱪᱟᱹᱫᱚᱜᱼᱟ᱾ ᱦᱟᱱᱛᱮ ᱟᱨᱦᱚᱸ ᱢᱮᱱᱟᱜ ᱜᱮᱭᱟ, ᱠᱤᱱᱛᱩ ᱦᱤᱥᱟᱹᱵ ᱨᱮᱫᱚ, ᱥᱮᱫᱟᱭᱟᱜ ᱦᱤᱥᱟᱹᱵ ᱨᱮᱫᱚ, ᱦᱮᱸ, ᱨᱚᱰᱚ, ᱵᱟᱝᱠᱟ, ᱰᱟᱵᱨᱟ ᱟᱨ ᱯᱟᱨᱣᱟ᱾ ᱵᱩᱨᱩ᱾ ᱱᱚᱝᱠᱟ ᱠᱚ ᱦᱤᱥᱟᱹᱵ ᱟᱠᱟᱫᱼᱟ᱾ ᱟᱨ ᱱᱚᱣᱟ ᱫᱚ ᱯᱷᱤᱠᱥ ᱜᱮᱭᱟ᱾ ᱵᱟᱹᱭᱥᱟᱹᱠᱷ ᱠᱩᱱᱟᱹᱢᱤ ᱨᱮᱱᱟᱝ ᱫᱚᱥᱟᱨ, ᱵᱟᱹᱭᱥᱟᱹᱠᱷ ᱠᱩᱱᱟᱹᱢᱤ ᱯᱚᱨᱮ ᱥᱳᱢᱵᱟᱨ ᱠᱷᱚᱱ ᱨᱚᱰᱚ, ᱵᱟᱝᱠᱟ, ᱰᱟᱵᱨᱟ, ᱯᱟᱨᱣᱟ᱾ ᱟᱨ ᱪᱮᱫ ᱞᱮᱠᱟ ᱛᱟᱵᱚᱱ ᱱᱤᱭᱟᱹ ᱫᱷᱟᱣ ᱫᱚ ᱯᱟᱨᱣᱟ ᱵᱩᱨᱩ ᱥᱮᱸᱫᱽᱨᱟ ᱨᱮᱱᱟᱝ ᱡᱟᱣ ᱢᱟ ᱰᱨᱟᱢᱟ ᱠᱚ ᱦᱩᱭᱩᱜ ᱫᱚ, ᱱᱤᱭᱟᱹ ᱫᱷᱟᱣ ᱦᱩᱭᱩᱜ ᱠᱟᱱᱟ ᱥᱮ ᱵᱟᱝ ᱜᱮ? ᱰᱨᱟᱢᱟ ᱱᱤᱭᱟᱹ ᱫᱷᱟᱣ ᱦᱚᱸᱠᱚ ᱠᱚᱨᱟᱣ ᱜᱮᱭᱟ ᱯᱟᱞᱮᱱᱚᱜ, ᱠᱚᱲᱟ ᱠᱚ ᱥᱟᱶ ᱠᱟᱛᱷᱟ ᱵᱟᱭ ᱦᱩᱭ ᱟᱠᱟᱱᱟ, ᱩᱱᱠᱩ ᱥᱟᱶ ᱡᱳᱜᱟᱡᱳᱜᱽ ᱵᱟᱭ ᱦᱩᱭ ᱟᱠᱟᱱᱟ᱾ ᱟᱨ ᱱᱚᱣᱟ ᱰᱨᱟᱢᱟ ᱠᱟᱛᱷᱟ ᱠᱚᱢᱟ ᱢᱟᱱᱮ ᱪᱮᱫ, ᱮᱢ ᱜᱤᱰᱤ ᱠᱟᱜᱼᱟ ᱵᱚ, ᱚᱱᱠᱟᱱᱟᱜ ᱤᱭᱟᱹ ᱠᱟᱱᱟ, ᱯᱨᱳᱜᱨᱟᱢ ᱠᱟᱱᱟ᱾ ᱟᱨ ᱥᱮᱫᱟᱭ ᱡᱟᱦᱟᱸ ᱠᱚᱨᱮ ᱰᱨᱟᱢᱟ ᱠᱚ ᱠᱚᱨᱟᱣ ᱛᱟᱦᱮᱸᱫ, ᱢᱟᱱᱮ ᱚᱱᱟ ᱯᱨᱚᱯᱷᱤᱴ ᱵᱟᱹᱱᱩᱜᱼᱟ ᱪᱮ, ᱚᱱᱟ ᱫᱚ ᱞᱚᱥ ᱜᱮᱭᱟ ᱚᱱᱟ ᱫᱚ᱾ ᱩᱱᱫᱤᱱᱟᱜ ᱫᱚ? ᱦᱮᱸ? ᱩᱱᱫᱤᱱᱟᱜ? ᱩᱱᱫᱤᱱᱟᱜ ᱫᱚ ᱵᱟᱝ, ᱱᱤᱛᱚᱜᱟᱜ ᱢᱟ ᱛᱟᱹᱦᱩᱸ ᱞᱚᱥ ᱜᱮᱭᱟ᱾ ᱩᱱᱫᱤᱱ ᱫᱚ ᱪᱮᱫ, ᱦᱟᱥᱟ ᱛᱮ ᱥᱴᱮᱡ ᱮᱢ ᱛᱮᱭᱟᱨ ᱠᱮᱜᱼᱟ, ᱯᱩᱱᱭᱟᱹ ᱢᱟᱫ ᱮᱢ ᱵᱤᱫ ᱠᱮᱫᱟ, ᱪᱮᱛᱟᱱ ᱨᱮᱢ ᱛᱤᱨᱯᱟᱹᱞ ᱠᱟᱫᱟ, ᱟᱨ ᱯᱩᱱᱭᱟᱹ ᱢᱟᱭᱠᱨᱳᱯᱷᱳᱱ ᱮᱢ ᱞᱟᱜᱟᱣ ᱠᱮᱫ ᱠᱷᱟᱱ ᱜᱮ ᱰᱨᱟᱢᱟ ᱦᱩᱭᱩᱜ ᱠᱟᱱ ᱛᱟᱦᱮᱸᱫ᱾ ᱱᱤᱛᱚᱝ ᱫᱚ ᱵᱟᱝᱟ, ᱴᱤ ᱥᱴᱮᱡ ᱟᱹᱜᱩᱭ ᱢᱮ᱾ ᱚᱱᱟ ᱵᱟᱢ ᱟᱹᱜᱩ ᱟᱠᱟᱫ ᱞᱮᱠᱷᱟᱱ ᱡᱩᱢ ᱡᱩᱢ ᱞᱟᱭᱤᱴ ᱞᱟᱜᱟᱣ ᱢᱮ᱾ ᱚᱱᱟ ᱠᱚ ᱵᱟᱢ ᱞᱟᱜᱟᱣ ᱠᱟᱜ ᱠᱷᱟᱱ ᱰᱨᱟᱢᱟ ᱞᱮᱠᱟ ᱵᱟᱭ ᱵᱩᱡᱷᱟᱹᱜᱼᱟ ᱪᱮ? ᱰᱨᱟᱢᱟ ᱞᱮᱠᱟ ᱵᱟᱭ ᱵᱩᱡᱷᱟᱹᱜᱼᱟ᱾ ᱡᱟᱦᱟᱸᱭ ᱠᱚ ᱧᱮᱧᱮᱞ ᱠᱚ ᱦᱮᱡ ᱠᱚᱜᱼᱟ, ᱯᱷᱟᱥᱴ ᱯᱨᱟᱭᱤᱡᱽ ᱡᱩᱫᱤ ᱟᱢ 10,000 ᱮᱢ ᱫᱚᱦᱚᱭᱟ, ᱡᱟᱦᱟᱸᱭ ᱰᱨᱟᱢᱟᱭᱟ ᱩᱱᱤ ᱯᱷᱟᱥᱴ ᱯᱨᱟᱭᱤᱡᱽ 10,000 ᱮ ᱧᱟᱢ ᱨᱮᱦᱚᱸ ᱵᱟᱭ ᱯᱩᱥᱟᱹᱭᱟ᱾ ᱩᱱᱤ ᱢᱟ ᱡᱚᱛᱚ ᱚᱯᱮᱨᱟ ᱵᱟᱞᱟ, ᱚᱠᱴᱳᱯᱮᱰ ᱵᱟᱞᱟᱭ ᱟᱹᱜᱩᱭᱮᱭᱟ, ᱠᱤᱵᱳᱨᱰ ᱵᱟᱞᱟᱭ ᱟᱹᱜᱩᱭᱮᱭᱟ, ᱛᱟᱵᱞᱤᱥᱴ ᱵᱟᱞᱟᱭ ᱟᱹᱜᱩᱭᱮᱭᱟ, ᱥᱤᱝᱜᱚᱨ ᱮ ᱟᱹᱜᱩᱭᱮᱭᱟ, ᱦᱤᱨᱳᱭᱤᱱ ᱮ ᱵᱷᱟᱲᱟᱭᱮᱭᱟ᱾ ᱤᱱᱟᱹ ᱛᱮᱜᱮ ᱛᱟᱭ ᱪᱟᱵᱟ ᱟᱠᱟᱱ 10,000 ᱢᱟ᱾ ᱮᱱᱠᱷᱟᱱ ᱚᱠᱟᱨᱮ ᱯᱩᱥᱟᱹᱭᱟ? ᱟᱨ ᱡᱟᱦᱟᱸᱭ ᱢᱟᱱᱮ ᱰᱨᱟᱢᱟᱭ ᱚᱨᱜᱟᱱᱟᱭᱤᱡᱽ ᱠᱟᱜᱼᱟ, ᱩᱱᱤᱭᱟᱜ ᱞᱟᱵᱷ ᱦᱚᱸ ᱵᱟᱭ ᱦᱩᱭᱩᱜᱼᱟ᱾ ᱩᱱᱤ ᱚᱠᱟ ᱠᱷᱚᱱᱮ ᱧᱟᱢᱟ ᱩᱱᱟᱹᱜ ᱰᱷᱮᱨ ᱯᱩᱭᱥᱟᱹ? ᱩᱱᱟᱹᱜ ᱰᱷᱮᱨ, ᱦᱳᱭ᱾ ᱛᱚ ᱚᱱᱮ ᱚᱱᱟ ᱞᱮᱠᱟᱛᱮ ᱠᱤᱱᱛᱩ ᱠᱚᱲᱟ ᱠᱚ ᱱᱟᱦᱟᱜ ᱴᱟᱴᱠᱟ ᱜᱮ ᱱᱟᱦᱟᱜ ᱠᱚ ᱤᱭᱟᱹ ᱜᱚᱫᱟ, ᱠᱚᱨᱟᱣ ᱜᱮᱭᱟ ᱵᱚ ᱚᱱᱠᱟᱭᱟ ᱠᱚ᱾ ᱥᱮᱴᱮᱨ ᱞᱮᱱᱠᱷᱟᱱ ᱢᱟ᱾ ᱥᱮᱴᱮᱨ ᱞᱮᱱᱠᱷᱟᱱ ᱚᱱᱟ ᱠᱚ ᱱᱤᱭᱟᱹ ᱫᱷᱟᱣ ᱛᱮᱫ ᱵᱚ ᱠᱚᱨᱟᱣ ᱠᱟᱜᱼᱟ, ᱠᱟᱞᱚᱢ ᱠᱷᱚᱱ ᱫᱚ ᱵᱟᱝ᱾ ᱠᱟᱞᱚᱢ ᱠᱷᱚᱱ ᱫᱚᱵᱚᱱ ᱵᱟᱝᱟ᱾ ᱡᱚᱛᱚ ᱥᱮᱨᱢᱟ ᱜᱮ ᱟᱞᱮᱭᱟᱜ ᱢᱟ ᱚᱱᱠᱟ᱾ ᱱᱤᱭᱟᱹ ᱫᱷᱟᱣ ᱵᱟᱝ, ᱫᱤᱱ ᱠᱟᱞᱚᱢ ᱦᱚᱸ ᱚᱱᱠᱟᱭᱮᱱᱟ᱾ ᱫᱤᱱ ᱠᱟᱞᱚᱢ ᱦᱚᱸ ᱚᱱᱠᱟᱭᱮᱱᱟ᱾ ᱱᱤᱭᱟᱹ ᱫᱷᱟᱣ ᱛᱮᱫ ᱵᱚ ᱠᱚᱨᱟᱣ ᱠᱟᱜᱼᱟ᱾ ᱟᱨ ᱪᱷᱩᱴᱟᱹᱣ ᱦᱚᱲ ᱵᱟᱹᱱᱩᱜ ᱠᱚᱣᱟ ᱪᱮ, ᱛᱤᱱᱟᱹᱜ ᱯᱮ ᱯᱩᱱ ᱦᱚᱲ ᱠᱚ ᱪᱷᱩᱴᱟᱹᱜ ᱠᱟᱱᱟ, ᱩᱱᱠᱩᱣᱟᱜ ᱫᱣᱟᱨᱟ ᱛᱮᱜᱮ ᱰᱨᱟᱢᱟ ᱦᱩᱭᱩᱜ ᱠᱟᱱᱟ᱾ ᱟᱨ ᱵᱟᱝᱠᱷᱟᱱ ᱱᱚᱣᱟ ᱠᱚᱫᱚ, ᱟᱨ ᱟᱵᱚ ᱟᱹᱛᱩ ᱨᱮᱫᱚ ᱱᱚᱝᱠᱟ, ᱚᱠᱚᱭ ᱱᱟᱦᱟᱜ ᱵᱟᱭ ᱢᱮᱥᱟᱜ ᱥᱟᱱᱟᱭᱮ ᱠᱟᱱᱟ, ᱩᱱᱤ ᱪᱮᱫ ᱦᱚᱸ ᱵᱟᱢ ᱪᱮᱠᱟ ᱫᱟᱲᱮᱭᱟᱭᱟ, ᱵᱟᱫᱽᱫᱷᱚ ᱵᱟᱢ ᱵᱟᱫᱽᱫᱷᱚ ᱫᱟᱲᱮᱭᱟᱭᱟ᱾ ᱟᱨᱮᱢ ᱪᱟᱞᱟᱜ ᱠᱟᱱᱟ ᱪᱮ ᱢᱮᱱᱟᱜᱼᱟ ᱥᱤᱥᱴᱮᱢ᱾ ᱦᱮᱸ? ᱡᱚᱛᱚ, ᱦᱳᱭ, ᱚᱱᱮ, ᱟᱨ ᱪᱟᱞᱟᱜ ᱟᱢ ᱪᱮ ᱵᱟᱝᱟ, ᱡᱚᱛᱚ ᱦᱚᱲ ᱦᱤᱱᱟᱹᱝ ᱚᱱᱮ ᱟᱵᱚ ᱟᱹᱛᱩ ᱨᱮᱱᱟᱝ ᱠᱟᱛᱷᱟ ᱠᱟᱱᱟ, ᱛᱚ ᱡᱚᱛᱚ ᱦᱚᱲ ᱪᱷᱩᱴᱟᱹᱜ ᱠᱷᱟᱱ ᱵᱚᱱ ᱴᱷᱤᱠ ᱜᱮᱭᱟ, ᱦᱮᱸ ᱪᱮ? ᱡᱚᱛᱚ ᱦᱚᱲ ᱵᱟᱠᱚ ᱪᱷᱩᱴᱟᱹᱣ ᱠᱟᱱ ᱨᱮᱦᱚᱸ ᱠᱚ ᱠᱚᱨᱟᱣᱮᱫ ᱜᱮᱭᱟ ᱠᱚ, ᱡᱟᱦᱟᱸ ᱛᱤᱱᱟᱹᱜ ᱠᱚᱲᱟ ᱢᱮᱱᱟᱜ ᱠᱚᱣᱟ, ᱟᱨ ᱫᱤᱥᱚᱢ ᱦᱚᱲ ᱠᱚ ᱧᱮᱞ ᱦᱚᱪᱚᱭᱮᱫ ᱠᱚᱣᱟ, ᱚᱱᱟᱜᱮ ᱟᱹᱰᱤ ᱢᱟᱨᱟᱝ ᱠᱟᱛᱷᱟ ᱠᱟᱱᱟ᱾ ᱢᱟᱨᱟᱝ ᱠᱟᱛᱷᱟ᱾ ᱟᱨ ᱡᱟᱦᱟᱸᱭ ᱠᱚ ᱪᱷᱩᱴᱟᱹᱣ ᱠᱟᱱᱟ, ᱟᱹᱰᱤ ᱠᱚ ᱠᱚᱥᱴᱚᱭᱮᱫᱼᱟ ᱚᱱᱟ ᱰᱨᱟᱢᱟ ᱚᱨᱜᱟᱱᱟᱭᱤᱡᱽ ᱞᱟᱹᱜᱤᱫ᱾ ᱦᱟᱹᱱᱤ ᱯᱷᱳᱱᱟᱭ ᱢᱮ, ᱱᱟᱹᱭ ᱯᱷᱳᱱᱟᱭ ᱢᱮ, ᱯᱩᱭᱥᱟᱹ ᱵᱟᱭ ᱧᱟᱢᱚᱜᱼᱟ ᱪᱮ᱾ ᱢᱤᱫ ᱥᱮᱨᱢᱟ ᱞᱮ ᱰᱨᱟᱢᱟ ᱦᱚᱪᱚ ᱠᱮᱜᱼᱟ ᱚᱱᱠᱟ ᱜᱮ, ᱤᱧ ᱫᱚ ᱟᱹᱛᱩ ᱫᱤᱥᱚᱢ ᱨᱮᱜᱤᱧ ᱛᱟᱦᱮᱸ ᱠᱟᱱᱟ᱾ ᱟᱹᱰᱤ ᱞᱮ ᱢᱩᱥᱠᱤᱞ ᱮᱱᱟ᱾ ᱚᱠᱟ ᱠᱚᱨᱮ ᱰᱨᱟᱢᱟ ᱠᱚ ᱠᱷᱩᱞᱟᱹᱣ ᱟᱠᱟᱫ, ᱚᱱᱟ ᱠᱚᱨᱮ ᱠᱷᱚᱱ ᱯᱨᱟᱭᱤᱡᱽ ᱟᱹᱜᱩ ᱠᱟᱛᱮᱫ ᱟᱨᱦᱚᱸ ᱞᱮ ᱩᱱᱠᱩ ᱞᱮ ᱯᱨᱟᱭᱤᱡᱽ ᱞᱮ ᱫᱚᱦᱚ ᱠᱮᱫ ᱠᱚᱣᱟ᱾ ᱚᱱᱮ ᱚᱱᱠᱟ ᱠᱟᱹᱢᱤ᱾ ᱟᱨᱦᱚᱸ ᱢᱤᱫ ᱥᱮᱨᱢᱟ ᱫᱚ ᱡᱟᱦᱟᱸᱭ ᱠᱚ ᱯᱨᱟᱭᱤᱡᱽ ᱠᱚ ᱧᱟᱢ ᱞᱮᱜᱼᱟ, ᱯᱩᱭᱥᱟᱹ ᱵᱟᱭ ᱦᱩᱭ ᱞᱮᱱᱟ, ᱡᱮ ᱩᱱᱠᱩ ᱞᱮ ᱢᱮᱛᱟ ᱠᱚ ᱠᱟᱱᱟ, "ᱟᱯᱮ ᱯᱨᱟᱭᱤᱡᱽ ᱚᱱᱟ ᱠᱷᱟᱢ ᱨᱮᱫᱚ ᱞᱮ ᱥᱟᱢᱵᱟᱣ ᱟᱠᱟᱫ ᱜᱮᱭᱟ ᱯᱩᱭᱥᱟᱹ ᱫᱚ᱾" ᱦᱚᱸ᱾ ᱟᱨᱦᱚᱸ ᱞᱮ ᱠᱚᱭ ᱨᱩᱣᱟᱹᱲ ᱠᱮᱫ ᱠᱚᱣᱟ, ᱢᱮᱛᱟ ᱠᱚ ᱠᱟᱱᱟᱞᱮ, "ᱵᱟᱭ ᱦᱩᱭᱩᱜ ᱠᱟᱱᱟ, ᱟᱯᱮ ᱞᱮ ᱵᱷᱮᱡᱟ ᱟᱯᱮᱭᱟ ᱱᱟᱦᱟᱜ᱾" ᱚᱱᱮ ᱚᱱᱠᱟ ᱟᱹᱰᱤ ᱠᱚᱥᱴᱚ ᱠᱟᱹᱢᱤ ᱠᱟᱱᱟ ᱱᱚᱣᱟ ᱫᱚ᱾ ᱰᱨᱟᱢᱟ ᱦᱚᱲ ᱜᱮᱥᱮ ᱢᱮᱱ ᱜᱮᱥᱮ ᱠᱚ ᱢᱮᱱᱟ, "ᱩᱱᱟᱹᱜ ᱵᱟᱡᱮ ᱟᱯᱮ ᱠᱚᱨᱟᱣᱮᱫ ᱫᱚ, ᱰᱷᱮᱨ ᱫᱷᱟᱨᱟ ᱵᱟᱯᱮ ᱫᱚᱦᱚᱭᱮᱫᱼᱟ᱾" ᱟᱨ ᱩᱱᱠᱩ ᱦᱚᱲ ᱜᱮ ᱡᱟᱦᱟᱸᱭ ᱠᱚᱠᱚ ᱢᱮᱱᱟ, ᱟᱠᱚ ᱟᱹᱛᱩ ᱨᱮᱫᱚ ᱪᱮᱫ ᱦᱚᱸ ᱵᱟᱠᱚ ᱠᱚᱨᱟᱣ ᱫᱟᱲᱮᱭᱟᱜ ᱠᱟᱱᱟ, ᱚᱱᱠᱟᱱ ᱠᱚᱠᱚ ᱢᱮᱱᱟ᱾ ᱛᱚ, ᱱᱚᱜᱼᱚᱭ ᱱᱚᱝᱠᱟ ᱠᱟᱛᱷᱟ᱾ ᱱᱤᱭᱟᱹ ᱫᱷᱟᱣ ᱦᱚᱸ ᱛᱟᱵᱚᱱ ᱥᱮᱴᱮᱨ ᱞᱮᱱᱠᱷᱟᱱ ᱥᱮᱴᱮᱨᱚᱜ ᱯᱮ ᱛᱟᱵᱚᱱ᱾ ᱤᱱᱟᱹ ᱥᱩᱨ ᱫᱷᱟᱨᱟ ᱫᱷᱟᱨᱤ ᱠᱚᱢᱟ, ᱟᱵᱚ ᱡᱟᱢᱫᱟ ᱥᱩᱨ ᱫᱷᱟᱨᱟ ᱫᱷᱟᱨᱤ ᱠᱚᱢᱟ ᱵᱚᱱ ᱵᱟᱰᱟᱭ ᱟᱠᱟᱫ ᱜᱮᱭᱟ, ᱯᱟᱨᱣᱟ ᱵᱩᱨᱩ ᱥᱮᱸᱫᱽᱨᱟ, ᱦᱮᱸ ᱪᱮ? ᱥᱟᱺᱜᱤᱧ ᱠᱚᱨᱮᱱ ᱡᱩᱫᱤ ᱚᱠᱚᱭ ᱠᱚ ᱛᱟᱵᱚᱱ ᱵᱷᱤᱰᱤᱭᱳ ᱯᱮ ᱧᱮᱞᱮᱜᱼᱟ, ᱱᱤᱝᱠᱟᱹ ᱢᱮᱱ ᱵᱟᱲᱟ ᱛᱮᱫᱚ ᱱᱟᱦᱟᱜ ᱵᱟᱯᱮ ᱴᱷᱤᱠᱟᱹ ᱫᱟᱲᱮᱭᱟᱜᱼᱟ, ᱢᱮᱱᱟᱯᱮ ᱪᱮᱫ ᱠᱤᱱ ᱢᱮᱱ ᱵᱟᱲᱟ ᱠᱮᱜᱼᱟ᱾ ᱯᱟᱨᱣᱟ ᱵᱩᱨᱩ ᱥᱮᱸᱫᱽᱨᱟ ᱢᱟᱱᱮ ᱱᱟᱦᱟᱜ ᱟᱫᱷᱟᱱ ᱠᱚᱫᱚ ᱱᱚᱣᱟ ᱵᱚ ᱵᱩᱡᱷᱟᱹᱣᱟ, ᱥᱮᱸᱫᱽᱨᱟ ᱢᱮᱱ ᱠᱮᱫ ᱠᱷᱟᱱ ᱫᱚ ᱡᱤᱞ ᱥᱮᱸᱫᱽᱨᱟ ᱵᱚ ᱵᱩᱡᱷᱟᱹᱣᱟ᱾ ᱛᱚ ᱱᱚᱣᱟ ᱫᱚ ᱡᱤᱞ ᱥᱮᱸᱫᱽᱨᱟ ᱫᱚ ᱵᱟᱝ ᱠᱟᱱᱟ᱾ ᱥᱮᱸᱫᱽᱨᱟ ᱢᱮᱱ ᱞᱮᱠᱷᱟᱱ ᱫᱚ ᱵᱚᱸᱜᱟ ᱵᱩᱨᱩ ᱦᱩᱭᱩᱜᱼᱟ᱾ ᱯᱟᱨᱣᱟ ᱵᱩᱨᱩ ᱢᱤᱫᱴᱤᱡ ᱧᱩᱛᱩᱢᱟᱱ ᱵᱩᱨᱩ ᱠᱟᱱᱟ ᱡᱟᱢᱫᱟ ᱵᱞᱚᱠ ᱨᱮᱱᱟᱜ᱾ ᱟᱨ ᱚᱸᱰᱮ ᱫᱚ ᱵᱚᱸᱜᱟ ᱵᱩᱨᱩ ᱦᱩᱭᱩᱜᱼᱟ᱾ ᱵᱚᱸᱜᱟ ᱵᱩᱨᱩ ᱦᱩᱭᱮᱱ ᱯᱚᱨᱮ ᱫᱚ ᱵᱟᱡᱽ ᱵᱟᱡᱽᱱᱟ ᱠᱚᱢᱯᱤᱴᱤᱥᱚᱱ ᱢᱮᱱᱟᱜᱼᱟ, ᱡᱟᱦᱟᱸ ᱫᱚ ᱠᱟᱲᱦᱟ ᱯᱟᱹᱴᱤ ᱠᱚ ᱢᱮᱱᱮᱜᱼᱟ᱾ ᱚᱠᱟ ᱥᱮᱫ ᱱᱟᱦᱟᱜ ᱚᱠᱟ ᱞᱮᱠᱟ ᱵᱚᱱ ᱢᱮᱱᱟ, ᱵᱟᱹᱧ ᱵᱟᱲᱟᱭ ᱜᱚᱫ ᱟᱠᱟᱫᱼᱟ᱾ ᱟᱨ ᱥᱚᱢᱟᱡᱽ ᱥᱤᱝᱨᱟᱹᱭ ᱢᱮᱱᱟᱜᱼᱟ, ᱥᱚᱢᱟᱡᱽ ᱤᱫᱤ ᱠᱟᱛᱮᱱ ᱜᱟᱞᱚᱪ ᱡᱟᱦᱟᱸ ᱱᱟᱦᱟᱜ ᱦᱩᱭᱩᱜᱼᱟ, ᱥᱚᱢᱟᱡᱽ ᱥᱤᱝᱨᱟᱹᱭ, ᱵᱟᱱᱟᱢ ᱠᱚᱨᱛᱟᱞ ᱟᱛᱮ ᱡᱟᱦᱟᱸ ᱠᱟᱹᱦᱱᱤ ᱠᱚ ᱞᱟᱹᱭᱟ, ᱚᱱᱮ ᱚᱱᱟ ᱫᱚ ᱥᱚᱢᱟᱡᱽ ᱥᱤᱝᱨᱟᱹᱭ ᱠᱚ ᱢᱮᱛᱟᱜ ᱠᱟᱱᱟ᱾ ᱚᱱᱟ ᱠᱚᱢᱯᱤᱴᱤᱥᱚᱱ ᱠᱚᱦᱚᱸ ᱦᱩᱭᱩᱜᱼᱟ᱾ ᱟᱨ ᱵᱤᱥᱛᱤ ᱠᱟᱛᱮᱱ ᱫᱚ ᱮᱱᱮ ᱤᱱᱟᱹ ᱠᱚᱜᱮ ᱦᱩᱭᱩᱜᱼᱟ᱾ ᱟᱹᱰᱤ ᱵᱮᱥ ᱵᱩᱡᱷᱟᱹᱜᱼᱟ, ᱢᱤᱫᱴᱤᱡ ᱵᱩᱨᱩ ᱯᱷᱮᱰ ᱨᱮ ᱚᱱᱟ ᱯᱨᱳᱜᱨᱟᱢ ᱦᱩᱭᱩᱜᱼᱟ, ᱟᱹᱰᱤ ᱱᱟᱯᱟᱭ ᱵᱩᱡᱷᱟᱹᱜᱼᱟ᱾ ᱢᱟᱱᱮ ᱵᱚᱸᱜᱟ ᱵᱩᱨᱩ ᱠᱚᱦᱚᱸ ᱠᱚ ᱟᱬᱜᱚ ᱦᱮᱡ ᱟᱠᱟᱱ ᱞᱮᱠᱟᱢ ᱵᱩᱡᱷᱟᱹᱣ ᱜᱚᱫᱟ, ᱚᱱᱠᱟ ᱪᱮᱦᱨᱟ ᱵᱩᱡᱷᱟᱹᱜᱼᱟ᱾ ᱟᱫᱚ ᱱᱚᱜᱼᱚᱭ ᱱᱤᱛᱚᱝᱟᱜ ᱫᱤᱱ ᱢᱟ ᱦᱚᱭ ᱫᱟᱜ ᱫᱤᱱ ᱠᱟᱱᱟ ᱪᱮ, ᱮᱱᱠᱷᱟᱱ ᱢᱤᱢᱤᱫ ᱥᱮᱨᱢᱟ ᱫᱚᱭ ᱦᱚᱭ ᱫᱟᱜ ᱦᱤᱡᱩᱜᱼᱟ, ᱦᱚᱲᱮ ᱦᱚᱞᱚ ᱠᱚᱪᱚ ᱠᱚᱣᱟ, ᱚᱱᱮ ᱚᱱᱠᱟ᱾ ᱟᱨ ᱱᱮᱛᱟᱨ ᱫᱚ ᱦᱚᱲ ᱩᱱᱟᱹᱜ ᱨᱟᱹᱥᱠᱟᱹ ᱦᱚᱸ ᱵᱟᱠᱚ ᱨᱟᱹᱥᱠᱟᱹᱜ ᱠᱟᱱᱟ, ᱥᱤᱛᱩᱝ ᱤᱫᱤᱛᱮ ᱚᱱᱠᱟᱜ ᱠᱟᱱᱟ᱾ ᱟᱨ ᱡᱚᱛᱚ ᱦᱚᱲᱟᱜ ᱜᱟᱹᱰᱤ ᱢᱚᱴᱚᱨ ᱵᱟᱹᱱᱩᱜᱼᱟ ᱪᱮ, ᱟᱨ ᱢᱟᱲᱟᱝ ᱫᱚ ᱛᱟᱲᱟᱢ ᱠᱚᱛᱮ ᱦᱚᱸᱠᱚ ᱪᱟᱞᱟᱜ ᱛᱟᱦᱮᱸᱫ ᱟᱹᱰᱤ᱾ ᱱᱮᱛᱟᱨ ᱢᱟ ᱛᱟᱲᱟᱢ ᱛᱮ ᱥᱮᱱᱚᱜ ᱢᱟᱵᱚᱱ ᱟᱹᱲᱤᱥᱚᱜ ᱫᱚ᱾ ᱵᱟᱭ ᱜᱟᱱᱚᱜᱼᱟ᱾ ᱟᱯᱮ ᱦᱟᱱᱛᱮ ᱟᱯᱮ ᱟᱹᱛᱩ ᱠᱷᱚᱱ ᱦᱟᱹᱨᱱᱟᱹ ᱯᱟᱛᱟ ᱛᱤᱱᱟᱹᱜ ᱦᱚᱲ ᱠᱚ ᱪᱟᱞᱟᱜ ᱛᱟᱦᱮᱸᱫ ᱛᱟᱲᱟᱢ ᱛᱮ? ᱟᱹᱰᱤ ᱥᱟᱸᱜᱮ ᱠᱚ ᱪᱟᱞᱟᱜ ᱛᱟᱦᱮᱸᱫ᱾ ᱱᱮᱛᱟᱨ ᱩᱠᱩᱨ ᱠᱚ ᱪᱟᱞᱟᱜ ᱠᱟᱱᱟ? ᱚᱱᱠᱟ ᱜᱮ ᱚᱸᱰᱮ ᱦᱚᱸ ᱟᱹᱰᱤ ᱥᱟᱺᱜᱤᱧ ᱥᱟᱺᱜᱤᱧ ᱠᱷᱚᱱ ᱛᱟᱲᱟᱢ ᱛᱮᱠᱚ ᱪᱟᱞᱟᱜ ᱛᱟᱦᱮᱸᱫ᱾ ᱛᱚ ᱱᱚᱜᱼᱚᱭ ᱱᱚᱝᱠᱟ ᱠᱟᱛᱷᱟ ᱛᱟᱵᱚᱱ, ᱟᱨ ᱵᱤᱥᱛᱤ ᱚᱱᱠᱟ ᱱᱟᱣᱟ ᱴᱚᱯᱤᱠ ᱢᱟ ᱵᱟᱹᱱᱩᱜᱼᱟ ᱵᱷᱤᱰᱤᱭᱳ ᱵᱮᱱᱟᱣ ᱞᱟᱹᱜᱤᱫ᱾ ᱥᱮᱸᱫᱽᱨᱟ ᱠᱚᱨᱮ ᱦᱚᱸ ᱚᱲᱟᱜ ᱥᱮᱱ ᱠᱚᱵᱚᱱ ᱥᱮᱱ ᱞᱮᱱᱠᱷᱟᱱ ᱦᱟᱸᱜ ᱦᱤᱡᱩᱜᱼᱟ᱾ ᱞᱮᱠᱟᱛᱮ ᱱᱟᱦᱟᱜ ᱞᱤᱧ ᱞᱟᱹᱭ ᱧᱚᱜ ᱠᱮᱫ ᱛᱟᱵᱚᱱᱟ᱾ ᱟᱫᱚ ᱟᱞᱮ ᱟᱹᱛᱩ ᱨᱮᱦᱚᱸ ᱰᱨᱟᱢᱟ ᱠᱚᱢᱯᱤᱴᱤᱥᱚᱱ ᱦᱩᱭᱩᱜ ᱜᱮ ᱛᱟᱦᱮᱱᱚᱜ᱾ ᱟᱫᱚ ᱱᱤᱭᱟᱹ ᱫᱷᱟᱣ ᱠᱚᱲᱟ ᱠᱚ ᱪᱮᱫ ᱠᱚ ᱪᱤᱠᱟᱹᱭᱮᱫᱼᱟ? ᱚᱵᱚᱥᱥᱚ ᱰᱚᱱᱮᱥᱚᱱ ᱠᱚ ᱮᱢ ᱵᱟᱲᱟ ᱠᱟᱛᱮᱫ ᱠᱚᱨᱟᱜ ᱠᱟᱱ ᱛᱟᱦᱮᱱᱚᱜ᱾ ᱟᱨ ᱡᱟᱦᱟᱸᱭ ᱜᱮ ᱡᱟᱦᱟᱸ ᱞᱮᱠᱟ ᱫᱟᱲᱮᱭᱟᱜᱼᱟ ᱚᱱᱠᱟ ᱠᱚ ᱮᱢ ᱛᱟᱦᱮᱱ, ᱪᱟᱹᱠᱨᱤᱭᱟ ᱠᱚ᱾ ᱟᱨ ᱟᱞᱮ ᱴᱷᱮᱱ ᱫᱚ ᱚᱱᱠᱟ ᱠᱚᱢᱯᱟᱞᱥᱟᱨᱤ ᱫᱚ ᱵᱟᱝᱟ, ᱟᱢᱮᱢ ᱪᱟᱹᱠᱨᱤ ᱟᱠᱟᱫ ᱱᱤᱱᱟᱹᱜ ᱮᱢ ᱯᱟᱲᱟᱣ ᱟᱢᱟ ᱠᱚᱢᱯᱟᱞᱥᱟᱨᱤ, ᱟᱨ ᱵᱟᱢ ᱮᱢ ᱠᱷᱟᱱ ᱫᱚ ᱞᱮ ᱚᱥᱩᱵᱤᱫᱷᱟ ᱢᱮᱭᱟ, ᱚᱱᱠᱟ ᱫᱚ ᱵᱟᱹᱱᱩᱜᱼᱟ᱾ ᱟᱢ ᱮᱢᱟᱢ ᱠᱩᱥᱤ, ᱟᱨ ᱡᱩᱫᱤ ᱵᱟᱢ ᱮᱢ ᱫᱟᱲᱮᱭᱟᱜᱼᱟ ᱚᱱᱟ ᱦᱚᱸ ᱟᱢᱟᱜ ᱠᱩᱥᱤ ᱠᱟᱱ ᱜᱮᱭᱟ᱾ ᱡᱮ ᱟᱢᱟᱜ ᱡᱩᱫᱤ ᱚᱥᱩᱵᱤᱫᱷᱟ ᱛᱟᱦᱮᱸ ᱩᱛᱟᱹᱨᱚᱜᱼᱟ, ᱵᱟᱢ ᱫᱟᱲᱮᱭᱟᱜᱼᱟ, ᱮᱱᱠᱷᱟᱱ ᱢᱟ ᱵᱟᱠᱚ ᱵᱟᱫᱽᱫᱷᱚ ᱫᱟᱲᱮᱭᱟᱢᱟ ᱪᱮ᱾ ᱛᱚ ᱚᱱᱮ ᱚᱱᱠᱟ ᱠᱟᱛᱮ ᱱᱚᱣᱟ ᱰᱨᱟᱢᱟ ᱠᱚᱢᱯᱤᱴᱤᱥᱚᱱ ᱠᱚᱫᱚ ᱠᱚᱨᱟᱜ ᱠᱟᱱᱟ ᱟᱨ ᱠᱚᱨᱟᱣ ᱟᱹᱜᱩ ᱟᱠᱟᱫ ᱞᱮ᱾ ᱟᱹᱰᱤᱜᱟᱱ ᱡᱟᱭᱜᱟ ᱨᱮ ᱫᱚᱠᱚ ᱵᱚᱱᱫ ᱤᱫᱤ ᱠᱮᱜᱼᱟ ᱱᱚᱣᱟ ᱰᱨᱟᱢᱟ ᱠᱚᱢᱯᱤᱴᱤᱥᱚᱱ ᱫᱚ᱾ ᱥᱮᱫᱟᱭ ᱫᱚ ᱡᱟᱦᱟᱸ ᱠᱚᱨᱮ ᱥᱯᱳᱨᱴ ᱦᱩᱭᱩᱜ ᱛᱟᱦᱮᱸᱫ, ᱚᱱᱟ ᱠᱚᱨᱮ ᱫᱚᱠᱚ ᱠᱚᱨᱟᱣ ᱛᱟᱦᱮᱸᱫ ᱰᱨᱟᱢᱟ ᱠᱚᱢᱯᱤᱴᱤᱥᱚᱱ᱾ ᱵᱚᱱᱫ ᱦᱚᱸᱠᱚ ᱵᱚᱱᱫ ᱤᱫᱤ ᱠᱮᱜᱼᱟ, ᱟᱨ ᱢᱤᱫ ᱥᱮᱨᱢᱟ ᱫᱚ ᱚᱱᱟ ᱩᱞ ᱠᱚ ᱡᱚᱜ ᱞᱮᱠᱟ ᱢᱤᱫ ᱥᱮᱨᱢᱟ ᱫᱚᱠᱚ ᱟᱲᱟᱜᱟᱜ ᱠᱟᱱᱟ᱾ ᱱᱤᱭᱟᱹ ᱥᱮᱨᱢᱟ ᱵᱚ ᱰᱨᱟᱢᱟ ᱦᱚᱪᱚᱭᱮᱫ ᱠᱚ ᱠᱷᱟᱱ ᱫᱚᱥᱟᱨ ᱥᱮᱨᱢᱟ ᱫᱚ ᱵᱟᱝᱜᱮ᱾ ᱵᱟᱝ, ᱟᱹᱰᱤ ᱜᱟᱱ ᱠᱚ ᱵᱚᱱᱫ ᱠᱮᱜᱼᱟ᱾ ᱚᱱᱛᱮ ᱨᱮ ᱛᱟᱨᱟᱲᱟ ᱨᱮ ᱦᱩᱭᱩᱜ ᱛᱟᱦᱮᱸᱫ, ᱚᱸᱰᱮ ᱠᱚ ᱵᱚᱱᱫ ᱠᱮᱜᱼᱟ᱾ ᱡᱟᱢᱫᱟ ᱨᱮ ᱚᱸᱰᱮ ᱦᱩᱭᱩᱜ ᱛᱟᱦᱮᱸᱫ, ᱚᱸᱰᱮ ᱦᱚᱸᱠᱚ ᱵᱚᱱᱫ ᱠᱮᱜᱼᱟ᱾ ᱩᱰᱟ ᱡᱚᱦᱚᱜ ᱦᱩᱭᱩᱜᱼᱟ, ᱟᱨ ᱫᱚᱥᱨᱟ ᱡᱚᱦᱚᱜ ᱦᱚᱸ ᱦᱩᱭᱩᱜ ᱛᱟᱦᱮᱸᱫ᱾ ᱚᱸᱰᱮ ᱵᱟᱨ ᱴᱷᱮᱱ ᱦᱩᱭᱩᱜᱼᱟ, ᱚᱱᱟ ᱠᱚ ᱵᱚᱱᱫ ᱠᱮᱜᱼᱟ᱾ ᱦᱩᱨᱞᱟᱹ ᱵᱮᱲᱟ ᱨᱮ ᱦᱩᱭᱩᱜᱼᱟ, ᱚᱱᱟ ᱦᱚᱸᱠᱚ ᱵᱚᱱᱫ ᱠᱮᱜᱼᱟ᱾ ᱛᱟᱨᱯᱚᱨᱮ ᱱᱚᱰᱮ ᱤᱭᱟᱹ ᱨᱮᱦᱚᱸ ᱦᱩᱭᱩᱜ ᱛᱟᱦᱮᱸᱫ, ᱪᱮᱫ ᱠᱚ ᱢᱮᱱᱟ, ᱰᱩᱢᱵᱩᱨᱤᱭᱟᱹ ᱨᱮ ᱥᱯᱳᱨᱴ ᱡᱚᱦᱚᱜ ᱦᱩᱭᱩᱜᱼᱟ, ᱚᱸᱰᱮ ᱦᱚᱸᱠᱚ ᱵᱚᱱᱫ ᱠᱮᱜᱼᱟ᱾ ᱟᱨᱦᱚᱸ ᱡᱟᱨᱠᱟᱬ ᱨᱮ ᱦᱩᱭᱩᱜ ᱛᱟᱦᱮᱸᱫ ᱥᱯᱳᱨᱴ ᱡᱚᱠᱷᱟ, ᱚᱸᱰᱮ ᱦᱚᱸᱠᱚ ᱵᱚᱱᱫ ᱠᱮᱜᱼᱟ᱾ ᱚᱱᱠᱟᱜᱮ ᱯᱨᱟᱭ ᱦᱩᱭᱩᱜ ᱛᱟᱦᱮᱸᱫ ᱰᱨᱟᱢᱟ ᱠᱚᱢᱯᱤᱴᱤᱥᱚᱱ᱾ ᱜᱚᱴᱟ ᱜᱮ ᱵᱚᱱᱫ ᱤᱫᱤ ᱠᱮᱜᱼᱟ ᱠᱚ᱾ ᱠᱟᱛᱷᱟᱭᱮᱱᱟ, ᱱᱚᱣᱟ ᱫᱚ ᱱᱚᱱ ᱯᱨᱚᱯᱷᱤᱴ ᱚᱨᱜᱟᱱᱟᱭᱡᱮᱥᱚᱱ ᱠᱟᱱᱟ, ᱯᱨᱚᱯᱷᱤᱴ ᱵᱟᱹᱱᱩᱜᱼᱟ, ᱠᱷᱟᱹᱞᱤ ᱠᱚᱨᱟᱣ ᱟᱹᱜᱩ ᱟᱠᱟᱫ ᱟᱵᱚ, ᱠᱚᱨᱟᱣ ᱟᱵᱚ ᱢᱮᱱᱛᱮ ᱠᱚᱨᱟᱜ ᱠᱟᱱᱟ᱾ ᱟᱨ ᱵᱟᱝᱠᱷᱟᱱ ᱫᱚ ᱱᱚᱣᱟ ᱰᱨᱟᱢᱟ ᱠᱚᱢᱯᱤᱴᱤᱥᱚᱱ ᱠᱚᱨᱮ ᱫᱚ ᱪᱮᱫ ᱦᱚᱸ ᱞᱟᱵᱷᱚ ᱠᱚᱫᱚ ᱵᱟᱹᱱᱩᱜᱼᱟ, ᱠᱷᱟᱹᱞᱤ ᱨᱟᱹᱥᱠᱟᱹ ᱨᱮᱱᱟᱜ ᱢᱤᱫᱴᱤᱡ ᱠᱟᱛᱷᱟ᱾ ᱱᱚᱜᱼᱚ ᱱᱚᱝᱠᱟ ᱠᱟᱛᱷᱟ ᱛᱟᱵᱚᱱ᱾ ᱟᱨ ᱪᱮᱫ ᱮᱢ ᱢᱮᱱᱟ? ᱚ, ᱟᱨ ᱪᱮᱫ ᱤᱧ ᱞᱟᱹᱭᱟ ᱛᱟᱵᱚᱱ, ᱚᱱᱠᱟ ᱥᱮᱴᱮᱨ ᱞᱮᱱ ᱜᱮ ᱱᱟᱦᱟᱜ᱾ ᱟᱨ ᱛᱮᱦᱮᱧᱟᱜ ᱯᱟᱜᱚ ᱫᱚ ᱱᱚᱜᱼᱚᱭ ᱱᱚᱝᱠᱟ ᱟᱠᱟᱫ, ᱟᱹᱰᱤ ᱪᱮᱨᱦᱟ᱾ ᱟᱨ ᱵᱮᱥ ᱵᱩᱡᱷᱟᱹᱜ ᱠᱟᱱᱟ᱾ ᱱᱚᱛᱮ ᱫᱚ ᱯᱚᱥᱪᱤᱢ ᱠᱟᱱᱟ ᱱᱟᱦᱟᱜ, ᱯᱚᱪᱷᱤᱢ ᱱᱟᱠᱷᱟ᱾ ᱪᱟᱸᱫᱚᱭ ᱦᱟᱹᱥᱩᱨ ᱮᱱᱟ᱾ ᱪᱟᱸᱫᱚ ᱟᱹᱣᱨᱤ ᱦᱟᱹᱥᱩᱨᱚᱜᱼᱟᱭ, ᱢᱟᱱᱮ ᱨᱤᱢᱤᱞ ᱟᱠᱟᱫ ᱛᱮ ᱵᱟᱭ ᱧᱮᱞ ᱧᱟᱢ ᱴᱷᱤᱠᱟᱹᱜ ᱠᱟᱱᱟ᱾ ᱟᱨ ᱱᱚᱛᱮ ᱱᱚᱜᱼᱚ ᱱᱚᱝᱠᱟ ᱧᱮᱞᱚᱜ ᱠᱟᱱᱟ᱾ ᱟᱨ ᱪᱮᱫ ᱮᱢ ᱢᱮᱱ ᱧᱚᱜᱟ? ᱟᱨ ᱟᱢ ᱜᱮ ᱛᱟᱞᱟᱝ ᱮᱢ ᱢᱮᱱ ᱠᱮᱜᱼᱟ, ᱟᱨ ᱤᱧ ᱪᱮᱫ ᱤᱧ ᱞᱟᱹᱭᱟ? ᱤᱧ ᱦᱟᱸᱜ ᱧᱮᱧᱮᱞᱮᱢ ᱤᱫᱤᱭᱮᱫ ᱞᱮᱭᱟ ᱱᱟᱦᱟᱜ᱾ ᱧᱮᱧᱮᱞᱤᱧ ᱤᱫᱤ ᱯᱮᱭᱟ᱾ ᱦᱳᱭ᱾ ᱟᱢ ᱡᱟᱦᱟᱸ ᱦᱤᱞᱳᱜ ᱠᱷᱚᱱᱤᱧ ᱟᱹᱜᱩ ᱟᱠᱟᱫ ᱢᱮᱭᱟ, ᱯᱟᱨᱣᱟ ᱵᱩᱨᱩ ᱥᱮᱸᱫᱽᱨᱟ ᱜᱮ ᱵᱟᱢ ᱧᱮᱞ ᱟᱠᱟᱫᱼᱟ᱾ ᱚᱱᱟ ᱛᱮᱜᱤᱧ ᱢᱮᱱᱮᱫ, ᱱᱤᱭᱟᱹ ᱫᱷᱟᱣ ᱫᱚ ᱤᱫᱤ ᱧᱚᱜᱤᱧ ᱢᱮ᱾ ᱱᱚᱣᱟ ᱵᱷᱟᱜᱽᱭᱚ ᱛᱟᱢ ᱠᱷᱟᱨᱟᱯ ᱜᱮᱭᱟ᱾ ᱡᱚᱛᱚ ᱥᱮᱨᱢᱟ ᱜᱮ ᱫᱟᱜ ᱠᱮᱫᱮ᱾ ᱯᱷᱳᱱ ᱦᱮᱡ᱾ ᱛᱚ, ᱱᱚᱜᱼᱚᱭ ᱱᱚᱝᱠᱟ ᱛᱟᱵᱚᱱ ᱞᱤᱧ ᱞᱟᱹᱭ ᱵᱟᱲᱟ ᱠᱮᱜᱼᱟ᱾ ᱟᱨ ᱟᱯᱮ ᱠᱚ ᱟᱹᱞᱤᱧ ᱥᱟᱯᱳᱨᱴ ᱯᱮ ᱮᱢᱟᱞᱤᱧ ᱠᱟᱱᱟ᱾ ᱟᱯᱮ ᱠᱚ ᱢᱟᱫᱽᱫᱷᱚᱢ ᱛᱮ ᱟᱹᱞᱤᱧᱟᱜ ᱪᱮᱱᱮᱞ ᱡᱟᱦᱳ ᱜᱨᱳᱛᱷᱚᱜ ᱠᱟᱱᱟ, ᱢᱟᱱᱮ ᱢᱟᱲᱟᱝ ᱥᱮᱫ ᱵᱟᱲᱦᱟᱜ ᱠᱟᱱᱟ᱾ ᱚᱱᱟ ᱞᱟᱹᱜᱤᱫ ᱛᱮ ᱟᱹᱞᱤᱧ ᱦᱚᱸ ᱤᱱᱴᱟᱨᱮᱥᱴ ᱞᱤᱧ ᱵᱩᱡᱷᱟᱹᱣᱮᱫᱼᱟ ᱵᱷᱤᱰᱤᱭᱳ ᱵᱮᱱᱟᱣ ᱞᱟᱹᱜᱤᱫ᱾ ᱟᱨ ᱱᱚᱜᱼᱚᱭ ᱱᱚᱝᱠᱟ ᱯᱟᱨᱣᱟ ᱵᱩᱨᱩ ᱥᱮᱸᱫᱽᱨᱟ ᱞᱟᱹᱜᱤᱫ ᱛᱮ ᱠᱷᱟᱴᱚ ᱫᱷᱟᱨᱟ ᱤᱱᱯᱷᱚᱨᱢᱮᱥᱚᱱ ᱛᱟᱦᱮᱸᱭᱮᱱᱟ᱾ ᱛᱚ, ᱱᱚᱜᱼᱚᱭ ᱱᱚᱝᱠᱟ ᱛᱮᱦᱮᱧᱟᱜ ᱵᱷᱤᱰᱤᱭᱳ ᱫᱚ ᱛᱟᱦᱮᱸ ᱠᱟᱱ ᱛᱟᱵᱚᱱᱟ᱾ ᱟᱨ ᱱᱚᱣᱟ ᱪᱟᱸᱫᱚ ᱦᱟᱹᱥᱩᱨ ᱵᱮᱲᱟ ᱨᱮ, ᱪᱟᱸᱫᱚ ᱦᱟᱹᱥᱩᱨ ᱯᱟᱥᱴᱟ ᱥᱮᱫ ᱠᱷᱚᱱ ᱛᱮᱦᱮᱧᱟᱜ ᱵᱞᱚᱜ ᱵᱷᱤᱰᱤᱭᱳ ᱫᱚᱞᱤᱧ ᱛᱷᱩᱠᱟᱹᱢ ᱫᱚᱦᱚ ᱠᱟᱜ ᱠᱟᱱᱟ᱾ ᱢᱟ ᱛᱚᱵᱮ ᱥᱟᱱᱟᱢ ᱠᱚᱜᱮ ᱡᱚᱦᱟᱨ᱾ ᱡᱚᱦᱟᱨ ᱜᱮ᱾